ᱮᱲᱮ ᱨᱚᱲ ᱠᱟᱛᱮ ᱥᱟᱹᱜᱟᱹᱭ ᱡᱷᱟᱹᱞᱤ ᱠᱷᱚᱱ ᱫᱚ ᱢᱚᱡᱽ ᱜᱮᱭᱟ ᱠᱤ ᱥᱟᱹᱨᱤ ᱨᱚᱲ ᱠᱟᱛᱮ ᱥᱟᱹᱜᱟᱹᱭ ᱱᱤᱨᱟᱹᱲ ᱵᱮᱱᱟᱣ ᱢᱮ᱾ ᱪᱮᱫᱟᱜ ᱠᱤ ᱥᱟᱪᱟᱭ ᱢᱤᱫ ᱚᱠᱛᱮ ᱨᱮ ᱡᱟᱹᱨᱩᱲ ᱨᱩᱣᱟᱹᱲ ᱦᱤᱡᱩᱜᱼᱟ᱾ ᱚᱠᱚᱭ ᱫᱚ ᱟᱞᱚᱢ ᱮᱢᱟᱣᱟᱭᱟ ᱟᱢ ᱥᱟᱶ ᱡᱤᱭᱚᱱ ᱵᱷᱚᱨ ᱨᱮᱱᱟᱜ ᱥᱟᱶ᱾ ᱱᱚᱰᱮ ᱚᱱᱠᱟᱱ ᱦᱚᱲ ᱦᱚᱸ ᱢᱮᱱᱟᱜ ᱠᱚᱣᱟ, ᱚᱠᱚᱭ ᱟᱢ ᱞᱟᱹᱜᱤᱫ ᱡᱤᱣᱮᱫ ᱢᱮᱱᱟᱜ ᱠᱚᱣᱟ᱾ ᱟᱢᱟᱜ ᱱᱮᱦᱚᱨ ᱡᱟᱢᱟᱭ ᱢᱮ ᱢᱤᱨᱩ, ᱤᱧᱮᱢ ᱥᱟᱺᱜᱤᱧ ᱠᱤᱫᱤᱧᱟ, ᱢᱟᱜᱟᱨ ᱤᱧᱟᱹᱜ ᱧᱩᱛᱩᱢ ᱟᱢ ᱥᱟᱶ ᱨᱮᱜᱮ ᱛᱟᱦᱮᱸᱭᱮᱱᱟ᱾ ᱫᱤᱥᱟᱹ ᱚᱱᱟ ᱫᱚ ᱵᱟᱝ ᱡᱚ ᱮᱠᱞᱟ ᱨᱮ ᱦᱤᱡᱩᱜ ᱠᱟᱱᱟ᱾ ᱫᱤᱥᱟᱹ ᱢᱟ ᱚᱱᱟ ᱠᱟᱱ ᱡᱚ ᱟᱠᱷᱲᱟ ᱛᱟᱞᱟ ᱨᱮ ᱦᱤᱡᱩᱜᱼᱟ ᱟᱨ ᱮᱠᱞᱟ ᱜᱮᱢ ᱟᱹᱭᱠᱟᱹᱣᱟ᱾ ᱡᱚᱠᱷᱚᱢ ᱚᱱᱟ ᱠᱟᱱ ᱜᱮᱭᱟ ᱚᱠᱟ ᱫᱚᱢ ᱫᱟᱱᱟᱝ ᱫᱟᱲᱮᱣᱟᱜ᱾ ᱞᱟᱹᱭ ᱞᱮᱠᱷᱟᱱ ᱢᱟ ᱚᱱᱟ ᱠᱷᱮᱞᱳᱰ ᱵᱮᱱᱟᱜ ᱛᱟᱢ᱾ ᱟᱹᱰᱤ ᱥᱟᱺᱜᱤᱧ ᱦᱟᱹᱵᱤᱡ ᱪᱟᱞᱟᱜ ᱦᱩᱭᱩᱜ ᱠᱟᱱᱟ ᱱᱚᱣᱟ ᱵᱟᱰᱟᱭ ᱞᱟᱹᱜᱤᱫ ᱠᱤ ᱥᱩᱨ ᱨᱮ ᱚᱠᱚᱭ ᱢᱮᱱᱟᱭᱟ᱾ ᱚᱠᱚᱭ ᱠᱚᱲᱟ ᱵᱟᱨ ᱵᱟᱨ ᱥᱮᱠᱥ ᱞᱟᱹᱜᱤᱫ ᱮ ᱢᱮᱛᱟᱢ ᱠᱟᱱ, ᱛᱚᱵᱮ ᱵᱩᱡᱷᱟᱹᱣ ᱢᱮ ᱠᱤ ᱩᱱᱤᱭᱟᱜ ᱫᱩᱞᱟᱹᱲ ᱫᱚ ᱮᱲᱮ ᱜᱮᱛᱟᱭᱟ᱾